ᱵᱟᱯ ᱨᱮ ᱵᱟᱯ, ᱟᱹᱰᱤ ᱪᱮᱦᱨᱟ ᱠᱩᱲᱤ ᱫᱮᱭᱟ᱾ ᱭᱟ, ᱚᱠᱚᱭ ᱞᱮᱠᱟᱱ ᱠᱚ ᱢᱟᱥᱮ ᱱᱚᱝᱠᱟ ᱵᱚᱸᱜᱟ ᱠᱩᱲᱤ ᱞᱮᱠᱟ ᱠᱚ ᱡᱟᱱᱟᱢ ᱜᱤᱰᱤ ᱠᱟᱫᱮᱭᱟ ᱱᱩᱭ ᱫᱚ? ᱭᱟ, ᱡᱩᱫᱤ ᱯᱮ ᱡᱟᱱᱟᱢ ᱠᱮᱫᱟ, ᱮᱠᱞᱟ ᱫᱩᱠᱞᱟᱹ ᱫᱚ ᱪᱟᱜ ᱢᱟᱥᱮ ᱱᱚᱣᱟ ᱵᱚᱥ ᱥᱴᱮᱱᱰ ᱛᱮᱫᱚ ᱯᱮ ᱦᱮᱡ ᱦᱚᱪᱚᱣᱟᱭ ᱠᱟᱱᱟ? ᱥᱟᱞᱟ ᱟᱞᱮ ᱞᱮᱠᱟᱱ ᱰᱟᱺᱜᱩᱣᱟᱹ ᱠᱚᱲᱟ ᱦᱟᱜ ᱢᱚᱱᱮ ᱜᱮ ᱠᱷᱟᱨᱟᱯᱚᱜ ᱠᱟᱱᱟ᱾ ᱵᱟᱝᱜᱮ, ᱡᱟᱦᱟᱸ ᱫᱚ ᱡᱟᱦᱟᱸ ᱜᱚᱫ ᱟᱠᱟᱱ ᱜᱮᱭᱟ, ᱦᱟᱯᱮ ᱠᱟᱹᱴᱤᱡ ᱤᱧ ᱯᱚᱴᱟᱣ ᱧᱚᱜᱮ ᱜᱮᱭᱟ᱾ ᱡᱩᱫᱤ ᱵᱟᱹᱧ ᱯᱚᱴᱟᱣ ᱫᱟᱲᱮᱭᱟᱭᱟ, ᱠᱟᱛᱷᱟ ᱧᱚᱜᱤᱧ, ᱠᱚᱢ ᱥᱮ ᱠᱚᱢ ᱱᱚᱢᱵᱚᱨ ᱛᱮᱱᱟᱜ ᱨᱮᱦᱚᱸᱧ ᱠᱚᱭᱮᱭᱟ᱾ ᱴᱷᱤᱠ, ᱪᱟᱞᱟᱣ ᱧᱚᱜᱚᱜ ᱟᱹᱧ ᱦᱟᱯᱮ᱾ ᱭᱟ, ᱵᱚᱥ ᱦᱚᱸ ᱱᱤᱛᱚᱜ ᱦᱤᱡᱩᱜ ᱨᱮᱱᱟᱜ ᱛᱟᱦᱮᱸ ᱠᱟᱱᱟ᱾ ᱦᱟᱯᱮ, ᱵᱚᱥ ᱯᱟᱨᱚᱢ ᱧᱚᱜ ᱞᱮᱱ ᱜᱮ᱾ ᱦᱮᱴ ᱛᱟᱹᱨᱤᱠᱟ, ᱱᱩᱭ ᱠᱩᱲᱤ ᱫᱚ ᱪᱮᱛᱟ ᱵᱚᱥ ᱛᱮᱜᱮ ᱯᱟᱨᱚᱢᱮᱱᱟ᱾ ᱵᱚᱥ ᱨᱮ ᱫᱮᱡ ᱠᱟᱛᱮᱱ ᱜᱮ ᱚᱠᱟ ᱥᱮᱱ ᱪᱚ ᱩᱴᱷᱟᱹᱣ ᱮᱱᱟ᱾ ᱥᱟᱞᱟ ᱡᱤᱵᱚᱱ ᱨᱮ ᱢᱤᱫᱴᱟᱝ ᱠᱩᱲᱤ ᱪᱮᱦᱨᱟ ᱧᱚᱜ ᱤᱧ ᱧᱟᱢ ᱞᱮᱫᱮᱭᱟ, ᱯᱚᱴᱟᱣᱮᱭᱟᱹᱧ ᱢᱮᱱᱛᱮ ᱢᱚᱱᱮ ᱛᱤᱧ ᱨᱟᱜ ᱮᱫ ᱛᱟᱦᱮᱱᱟ᱾ ᱥᱟᱞᱟ ᱱᱩᱭ ᱦᱚᱸ ᱦᱟᱱᱮ ᱵᱚᱥ ᱛᱮ ᱩᱴᱷᱟᱹᱣ ᱮᱱᱟᱭ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱱᱚᱝᱠᱟᱱ ᱠᱩᱲᱤ ᱡᱩᱫᱤ ᱟᱯᱱᱟᱨᱟᱜ ᱢᱮᱫ ᱥᱟᱢᱟᱝ ᱠᱚᱨᱮ ᱠᱚ ᱛᱟᱦᱮᱱᱟ, ᱥᱟᱞᱟ ᱢᱚᱱᱮ ᱜᱮ ᱠᱷᱟᱨᱟᱯ ᱮᱱᱟ᱾ ᱠᱩᱠᱢᱩ ᱠᱚᱛᱮ ᱱᱟᱦᱟᱜ ᱱᱩᱭ ᱫᱩᱧ ᱧᱟᱢᱮᱭᱟ᱾ ᱫᱟᱠᱟ ᱡᱚᱢ ᱡᱚᱠᱷᱟᱡ ᱫᱟᱠᱟ ᱵᱟᱹᱴᱤ ᱛᱟᱱᱟᱜ ᱨᱮ ᱱᱟᱦᱟᱜ ᱱᱩᱭ ᱫᱩᱧ ᱧᱟᱢᱮᱭᱟ᱾ ᱟᱥᱟ ᱞᱮᱫ ᱟᱹᱧ ᱠᱩᱠᱢᱩ ᱨᱤᱱᱤᱡ ᱨᱟᱹᱱᱤᱧ ᱵᱮᱱᱟᱣᱮᱭᱟ ᱢᱮᱱᱛᱮ, ᱚᱱᱟ ᱦᱚᱸ ᱵᱟᱭ ᱜᱟᱱ ᱞᱮᱱᱟ᱾ ᱫᱷᱮᱴ ᱛᱟᱹᱨᱤᱠᱟ᱾ ᱮ ᱜᱚ, ᱟᱢ ᱢᱟ ᱟᱹᱰᱤ ᱵᱩᱫᱷᱤ ᱛᱟᱢ ᱛᱚ᱾ ᱚᱱᱮ ᱠᱩᱸᱰᱤ ᱨᱮ ᱠᱟᱹᱴᱤᱡ ᱠᱟᱹᱴᱤᱡ ᱮᱢᱟᱹᱧ ᱠᱟᱱ ᱛᱮᱢ ᱨᱟᱠᱟᱵ ᱦᱚᱪᱚᱧ ᱠᱟᱱᱟ᱾ ᱡᱷᱩᱲᱤ ᱟᱹᱜᱩ ᱠᱟᱛᱮᱢ ᱨᱟᱠᱟᱵᱟᱹᱧ ᱠᱷᱟᱱ ᱫᱚ ᱵᱟᱭ ᱜᱟᱱ ᱠᱚᱜᱼᱟ ᱦᱩᱱᱟᱹᱝ? ᱱᱤᱭᱟᱹ ᱠᱟᱹᱢᱤ ᱜᱮ ᱵᱟᱨᱥᱤᱧ ᱯᱮ ᱫᱤᱱ ᱜᱟᱱ ᱦᱩᱭᱩᱜ ᱞᱟᱝᱟ᱾ ᱚᱱᱟ ᱠᱩᱴᱷᱤ ᱦᱚᱪᱚ ᱛᱚ ᱚᱱᱟ ᱡᱷᱩᱲᱤ ᱠᱤᱨᱤᱧ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱱᱚᱣᱟ ᱠᱟᱹᱢᱤ ᱟᱨ ᱞᱟᱝ ᱪᱟᱵᱟᱭ ᱞᱟᱹᱜᱤᱫ ᱦᱟᱸᱜ ᱞᱚᱜᱚᱱ᱾ ᱫᱮ ᱨᱟᱠᱟᱵᱟᱹᱧ ᱢᱮ, ᱫᱮ ᱞᱚᱜᱚᱱ᱾ ᱮ ᱜᱚ, ᱛᱷᱤᱨᱩᱜ ᱢᱮᱥᱮ, ᱟᱞᱚᱢ ᱨᱚᱲᱟ, ᱤᱧ ᱵᱟᱠᱷᱟᱡ ᱫᱚ ᱠᱟᱹᱢᱤ ᱦᱚᱸ ᱵᱟᱹᱧ ᱠᱟᱹᱢᱤᱭᱟ᱾ ᱡᱷᱩᱲᱤ ᱠᱟᱛᱷᱟᱭ ᱞᱟᱹᱭᱮᱜᱼᱟᱭ, ᱡᱷᱩᱲᱤ᱾ ᱢᱤᱫᱴᱟᱝ ᱡᱷᱩᱲᱤ ᱢᱟᱧ ᱟᱹᱜᱩ ᱞᱮᱜᱼᱟ, ᱚᱱᱟ ᱢᱟᱢ ᱨᱟᱹᱯᱩᱫ ᱪᱟᱵᱟ ᱠᱮᱜᱼᱟ᱾ ᱟᱨᱦᱚᱸᱧ ᱟᱹᱜᱩᱭᱟ᱾ ᱤᱧ ᱢᱟ ᱫᱤᱱ ᱡᱷᱩᱲᱤ ᱟᱹᱜᱩ ᱨᱮᱜᱮᱧ ᱛᱟᱦᱮᱱᱟ ᱟᱨ ᱫᱤᱱ ᱨᱟᱹᱯᱩᱫ ᱨᱮᱜᱮ ᱟᱢᱮᱢ ᱛᱟᱦᱮᱱᱟ᱾ ᱱᱚᱝᱠᱟᱛᱮ ᱟᱢ ᱠᱟᱹᱢᱤ ᱦᱩᱭᱩᱜ ᱛᱟᱢᱟ ᱵᱟ? ᱚᱱᱟ ᱠᱷᱟᱹᱛᱤᱨ ᱜᱮᱛᱚ ᱟᱨ ᱡᱷᱩᱲᱤ ᱯᱷᱩᱲᱤ ᱵᱟᱝᱟ, ᱠᱩᱰᱤ ᱛᱤᱧ ᱨᱟᱠᱟᱵᱟ ᱟᱨ ᱟᱢ ᱚᱸᱰᱮ ᱪᱮᱛᱟᱱ ᱨᱮ ᱛᱟᱦᱮᱸ ᱠᱟᱛᱮ ᱨᱟᱠᱟᱵ ᱢᱮ᱾ ᱱᱚᱝᱠᱟ ᱜᱮ ᱤᱧ ᱵᱟᱹᱧ ᱟᱹᱜᱩ ᱫᱟᱲᱮᱭᱟᱜᱼᱟ ᱡᱷᱩᱲᱤ ᱠᱚᱦᱚᱸ᱾ ᱥᱟᱵ ᱢᱮ, ᱥᱟᱵ ᱢᱮ᱾ ᱱᱚᱝᱠᱟ ᱛᱮᱫᱚ ᱤᱧ ᱫᱚ ᱵᱟᱭ ᱠᱟᱹᱢᱤ ᱥᱟᱱᱟᱧ ᱠᱟᱱᱟ ᱠᱟᱹᱢᱤ ᱦᱚᱸ᱾ ᱵᱟᱝ ᱠᱟᱹᱢᱤ ᱥᱟᱱᱟᱭᱮᱫ ᱢᱮᱭᱟ? ᱪᱷᱤ᱾ ᱪᱮᱫ ᱟᱹᱰᱤ ᱜᱷᱟᱹᱲᱤᱡᱚᱜ ᱠᱟᱱᱟ ᱥᱮ ᱪᱮᱫ? ᱟᱫᱚ ᱵᱟᱭ ᱜᱷᱟᱹᱲᱤᱡᱚᱜ ᱠᱟᱱᱟ? ᱜᱷᱟᱹᱲᱤᱡᱚᱜᱼᱟ, ᱱᱤᱝᱠᱟᱹ ᱛᱮᱜᱮ ᱠᱟᱹᱢᱤ ᱠᱟᱛᱮ ᱦᱚᱸ ᱱᱚᱜᱼᱚᱭ ᱵᱟᱨᱭᱟᱧ ᱛᱟᱲᱟᱣ ᱦᱩᱭ ᱠᱮᱜᱼᱟ᱾ ᱵᱟᱨᱭᱟ ᱠᱚᱢ ᱟᱫᱚᱢ ᱠᱮᱸᱫᱽᱲᱟᱣ ᱜᱚᱫ ᱟᱠᱟᱜᱼᱟ᱾ ᱵᱟᱢ ᱠᱟᱹᱢᱤ ᱜᱮᱭᱟ? ᱤᱧ ᱫᱚ ᱵᱟᱹᱧ ᱠᱟᱹᱢᱤᱭᱟ ᱟᱢ ᱥᱟᱞᱟᱜ ᱠᱚᱫᱚ, ᱱᱚᱜᱼᱚ ᱱᱚᱝᱠᱟ ᱢᱟᱥᱮ ᱠᱟᱹᱴᱤᱡ ᱠᱟᱹᱴᱤᱡ ᱛᱮ ᱢᱩᱡ ᱞᱮᱠᱟᱢ ᱠᱟᱹᱢᱤ ᱦᱚᱪᱚᱧ ᱠᱟᱱᱟ᱾ ᱦᱳᱭ ᱛᱚᱵᱮ, ᱤᱧ ᱦᱚᱸ ᱵᱟᱹᱧ ᱠᱟᱹᱢᱤᱭᱟ, ᱤᱧ ᱦᱚᱸ ᱦᱟᱴ ᱥᱮᱱᱤᱧ ᱥᱮᱱᱚᱜᱼᱟ᱾ ᱟᱢ ᱠᱟᱹᱢᱤ ᱢᱮ, ᱟᱢ ᱫᱚ ᱠᱟᱹᱢᱤ ᱛᱮᱜᱮ ᱦᱩᱭᱩᱜᱼᱟ᱾ ᱤᱧ ᱞᱩᱸᱫᱽᱨᱟᱹᱧ ᱵᱷᱮᱡᱟᱭᱮ ᱠᱟᱱᱟ᱾ ᱦᱳᱭ ᱫᱩ, ᱵᱷᱮᱡᱟ ᱜᱚᱫ ᱠᱟᱭ ᱢᱮ, ᱩᱱᱤ ᱥᱟᱞᱟᱜ ᱨᱮᱦᱚᱸᱧ ᱠᱟᱹᱢᱤᱭᱟ᱾ ᱞᱩᱸᱫᱽᱨᱟᱹ ᱥᱟᱞᱟᱜ ᱱᱚᱣᱟ ᱯᱞᱟᱥᱴᱤᱠ ᱛᱟᱲᱟᱣ ᱤᱭᱟᱹ ᱦᱩᱭᱩᱜᱼᱟ, ᱠᱟᱹᱢᱤ ᱦᱩᱭᱩᱜᱼᱟ᱾ ᱩᱴᱷᱟᱹᱜ ᱢᱮ ᱫᱩ, ᱚᱠᱟ ᱥᱮᱱᱮᱢ ᱩᱴᱷᱟᱹᱜ ᱠᱟᱱᱟ? ᱥᱟᱵ ᱢᱮ, ᱜᱚᱦᱚᱲᱤᱧ ᱢᱮ᱾ ᱥᱟᱵᱚᱜ ᱢᱮ᱾ ᱟᱞᱚᱢ ᱟᱲᱟᱜᱟ᱾ ᱵᱟᱝ, ᱵᱟᱹᱧ ᱟᱲᱟᱜᱟ᱾ ᱵᱟᱯᱟ᱾ ᱪᱮᱫ ᱨᱮᱛᱟᱝ ᱱᱚᱣᱟ ᱰᱷᱟᱝ ᱮᱱᱟ? ᱥᱟᱞᱟ ᱩᱱᱟᱹᱜ ᱡᱟᱢ ᱮᱱᱟ ᱫᱚ ᱟᱹᱪᱩᱨ ᱜᱮ ᱵᱟᱭ ᱟᱹᱪᱩᱨᱚᱜ ᱠᱟᱱᱟ᱾ ᱠᱚᱨᱮᱱᱴ ᱮᱢ ᱞᱟᱜᱟᱣ ᱨᱮᱦᱚᱸ ᱵᱟᱭ ᱟᱹᱪᱩᱨᱚᱜ ᱠᱟᱱᱟ, ᱵᱟᱢ ᱞᱟᱜᱟᱣ ᱨᱮᱦᱚᱸ ᱵᱟᱭ ᱟᱹᱪᱩᱨᱚᱜ ᱠᱟᱱᱟ᱾ ᱪᱮᱫ ᱤᱧ ᱪᱤᱠᱟᱹᱭᱟ, ᱪᱮᱫ ᱫᱚ ᱵᱟᱝᱟ, ᱵᱟᱝ ᱫᱚ ᱤᱧ ᱫᱟᱫᱟ ᱞᱟᱹᱭ ᱠᱟᱛᱮ ᱱᱚᱣᱟ ᱢᱟᱱᱮ ᱡᱩᱛᱨᱟᱹᱣ ᱴᱷᱮᱱ ᱜᱮ ᱤᱫᱤ ᱧᱚᱜ ᱦᱩᱭᱩᱜᱼᱟ ᱥᱮ ᱪᱮᱫ ᱪᱤᱠᱟᱹᱭᱮᱱᱟ? ᱦᱟᱯᱮᱧ ᱢᱚᱪᱲᱟᱣ ᱵᱤᱰᱟᱹᱣ ᱞᱮᱜᱮ, ᱤᱱᱟᱹ ᱯᱚᱨᱮ ᱡᱟᱦᱟᱸ ᱦᱩᱭᱩᱜᱼᱟ ᱧᱮᱞ ᱦᱩᱭᱩᱜᱼᱟ ᱟᱫᱚ᱾ ᱮ ᱞᱩᱸᱫᱽᱨᱟᱹ, ᱞᱩᱸᱫᱽᱨᱟᱹ᱾ ᱪᱮᱫ ᱭᱟ? ᱪᱮᱫᱟᱜ ᱮᱢ ᱴᱷᱮᱞᱟᱣ ᱵᱟᱲᱟᱭᱮᱫᱼᱟ ᱱᱚᱣᱟ? ᱱᱚᱣᱟ ᱵᱟᱢ ᱧᱮᱞᱮᱫᱼᱟ, ᱠᱷᱟᱨᱟᱯ ᱟᱠᱟᱱ ᱛᱟᱵᱚᱱᱟ, ᱪᱮᱫ ᱪᱤᱠᱟᱹ ᱟᱠᱟᱱᱟ ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱠᱷᱟᱨᱟᱯ ᱠᱷᱟᱱ ᱫᱚ ᱠᱷᱟᱨᱟᱯ ᱟᱠᱟᱱᱟ, ᱱᱚᱣᱟ ᱫᱚ ᱢᱤᱥᱛᱨᱤ ᱟᱹᱜᱩ ᱠᱟᱛᱮ ᱡᱩᱛᱨᱟᱹᱣ ᱦᱩᱭᱩᱜᱼᱟ ᱦᱟᱸᱜ, ᱵᱩᱡᱷᱟᱹᱣ? ᱢᱤᱥᱛᱨᱤ ᱜᱮᱞᱟᱝ ᱟᱹᱜᱩ ᱠᱚᱣᱟ ᱥᱮ ᱞᱟᱝ ᱤᱫᱤ ᱧᱚᱜᱟ? ᱵᱟᱝᱟ, ᱵᱟᱝᱟ, ᱱᱚᱣᱟ ᱤᱫᱤ ᱵᱟᱝ ᱜᱟᱱᱚᱜᱼᱟ᱾ ᱢᱤᱥᱛᱨᱤ ᱨᱮ ᱦᱟᱸᱜ ᱞᱟᱝ ᱟᱹᱜᱩ ᱠᱚᱣᱟ, ᱟᱢ ᱢᱤᱫᱴᱟᱝ ᱠᱟᱹᱢᱤ ᱢᱮ᱾ ᱪᱮᱫ ᱤᱧ ᱠᱟᱹᱢᱤᱭᱟ? ᱤᱧ ᱫᱚ ᱠᱷᱟᱲᱟ ᱵᱟᱹᱧ ᱛᱟᱲᱟᱣᱮᱫ ᱛᱟᱦᱮᱸᱫ᱾ ᱦᱮᱸ᱾ ᱟᱢ ᱦᱤᱞᱤ ᱜᱚᱲᱚᱣᱟᱭ ᱢᱮ, ᱤᱧ ᱫᱚ ᱦᱟᱴ ᱥᱮᱱ ᱠᱟᱹᱴᱤᱡ ᱤᱧ ᱥᱮᱱᱚᱜᱼᱟ᱾ ᱦᱟᱴᱮᱢ ᱪᱟᱞᱟᱜᱼᱟ? ᱦᱳᱭ᱾ ᱭᱟ, ᱟᱹᱵᱤᱱ ᱜᱮᱛᱚ ᱵᱤᱱ ᱠᱟᱹᱢᱤ ᱠᱮᱭᱟ ᱦᱩᱱᱟᱹᱝ, ᱤᱧ ᱜᱮ ᱦᱟᱴ ᱥᱮᱱ ᱪᱟᱞᱟᱜ ᱫᱚ ᱵᱟᱭ ᱜᱟᱱᱚᱜᱼᱟ᱾ ᱵᱟᱝᱟ, ᱵᱟᱝᱟ, ᱟᱢ ᱚᱸᱰᱮ ᱵᱟᱭ ᱠᱩᱥᱤᱭᱟᱜ ᱠᱟᱱᱟ ᱟᱢ ᱦᱤᱞᱤ᱾ ᱴᱷᱤᱠ ᱜᱮᱭᱟ, ᱴᱷᱤᱠ ᱜᱮᱭᱟ, ᱫᱮ ᱛᱚᱵᱮ ᱤᱧ ᱪᱟᱞᱟᱜ ᱠᱟᱱᱟ ᱫᱮ᱾ ᱦᱮᱸ, ᱫᱩ᱾ ᱚᱠᱟ ᱥᱮᱱ ᱛᱮᱢ ᱯᱮᱴᱨᱳᱞ? ᱪᱤᱠᱟᱹᱭᱮᱱᱟᱢ ᱭᱟ? ᱵᱩᱡᱷᱟᱹᱣ ᱠᱮᱜᱼᱟᱹᱧ, ᱵᱟᱰᱟᱭ ᱠᱮᱜᱼᱟᱹᱧ, ᱴᱷᱤᱠᱟᱹ ᱠᱮᱜᱼᱟᱹᱧ ᱥᱟᱱᱟᱢᱟᱜ᱾ ᱭᱟ, ᱚᱱᱟ ᱠᱩᱸᱭ ᱞᱮᱠᱟᱱ ᱠᱷᱟᱲᱟ ᱠᱷᱟᱹᱛᱤᱨ ᱛᱮ ᱤᱧ ᱫᱟᱫᱟ ᱫᱚᱭ ᱧᱤᱨ ᱟᱠᱟᱱᱟ, ᱵᱟᱠᱷᱟᱱ ᱫᱚ ᱦᱩᱱᱟᱹᱝ ᱟᱡ ᱜᱮᱛᱚᱭ ᱞᱟ ᱠᱮᱭᱟ᱾ ᱱᱚᱰᱮ ᱟᱡ ᱮᱴᱠᱮᱴᱚᱬᱮ ᱵᱩᱡᱷᱟᱹᱣ ᱟᱠᱟᱫ ᱠᱷᱟᱹᱛᱤᱨ ᱨᱮ ᱥᱟᱞᱟ ᱩᱱᱤ ᱫᱚ ᱦᱟᱴᱮ ᱩᱴᱷᱟᱹᱣ ᱮᱱᱟ ᱟᱨ ᱤᱧ ᱫᱚ ᱱᱚᱰᱮ ᱥᱚᱡᱷᱮ ᱵᱷᱮᱡᱟ ᱜᱤᱰᱤ ᱠᱟᱹᱫᱤᱧᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱠᱟᱹᱢᱤ ᱯᱟᱨᱟ ᱱᱚᱜᱼᱚ ᱱᱚᱝᱠᱟ᱾ ᱭᱟ, ᱵᱩᱡᱷᱟᱹᱣ ᱫᱟᱲᱮᱭᱟᱜ ᱠᱟᱱ ᱜᱤᱭᱟᱹᱧ, ᱱᱩᱱᱟᱹᱜ ᱢᱟᱨᱟᱝ ᱠᱩᱸᱭ ᱞᱮᱠᱟᱱ ᱠᱷᱟᱲᱟ ᱫᱚ ᱟᱡ ᱦᱚᱸ ᱟᱹᱲᱤᱥ ᱮᱱᱟᱭ ᱥᱮ ᱵᱟᱝᱟ? ᱤᱧ ᱢᱟ ᱱᱚᱣᱟ ᱠᱷᱟᱲᱟ ᱧᱮᱞᱛᱮ ᱞᱟᱭᱟᱹᱧ ᱪᱮᱫ, ᱤᱧ ᱢᱟ ᱯᱷᱟᱥᱴ ᱫᱟᱜ ᱛᱮᱛᱟᱝ ᱠᱤᱫᱤᱧᱟ᱾ ᱫᱩᱥᱮ, ᱫᱩᱥᱮ, ᱫᱩᱥᱮ ᱦᱤᱞᱤ, ᱫᱟᱜ ᱠᱟᱹᱴᱤᱡ ᱟᱹᱜᱩ ᱧᱚᱜ ᱟᱹᱧ ᱢᱮ ᱫᱩ᱾ ᱤᱧ ᱢᱟᱲᱟᱝ ᱫᱟᱜ ᱤᱧ ᱧᱩᱭᱟ, ᱛᱟᱨᱯᱚᱨᱮ ᱩᱛᱟᱹᱨ ᱱᱚᱣᱟ ᱠᱷᱟᱲᱟᱧ ᱵᱚᱞᱚᱱᱟ᱾ ᱟᱨ ᱵᱟᱠᱷᱟᱱ ᱫᱚ ᱵᱟᱭ ᱜᱟᱱᱚᱜᱼᱟ᱾ ᱦᱟᱯᱮᱧ ᱟᱹᱜᱩᱣᱟᱢ ᱠᱟᱱᱟ, ᱫᱩᱲᱩᱵ ᱦᱟᱛᱟᱲ᱾ ᱞᱟᱜᱮᱢ ᱟᱹᱜᱩᱣᱟᱹᱧᱟ, ᱦᱳᱭ᱾ ᱦᱳᱭ᱾ ᱥᱟᱞᱟ ᱪᱮᱫ ᱠᱷᱟᱲᱟᱭᱟ ᱱᱚᱣᱟ ᱫᱚ ᱭᱟ᱾ ᱤᱧ ᱫᱩᱲᱩᱵ ᱧᱚᱜ ᱞᱮᱱ ᱜᱮ᱾ ᱚᱠᱟ ᱪᱟᱵᱟᱭᱮᱱᱟ ᱠᱚ ᱚᱲᱟᱜ ᱦᱚᱲ ᱠᱚᱫᱚ? ᱵᱟᱠᱚ ᱧᱮᱞᱚᱜ ᱠᱟᱱ ᱫᱚ᱾ ᱦᱟᱯᱮ ᱥᱮ, ᱚᱱᱮ ᱚᱱᱛᱮᱧ ᱪᱟᱞᱟᱣ ᱞᱮᱱ ᱜᱮ᱾ No, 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 no. ᱦᱮᱛᱮ ᱵᱷᱟᱞᱟ, ᱤᱧ ᱫᱚ ᱠᱩᱠᱢᱩᱧ ᱧᱮᱞᱮᱜᱼᱟ ᱥᱮ ᱟᱢ ᱫᱚ ᱥᱟᱹᱨᱤ ᱛᱮᱜᱮᱧ ᱧᱮᱞᱮᱫ ᱢᱮᱭᱟ ᱢᱟᱥᱮ? ᱪᱮᱫ ᱠᱩᱠᱢᱩ ᱥᱟᱹᱨᱤ? ᱟᱨ ᱞᱟᱹᱭ ᱢᱮᱥᱮ, ᱤᱧ ᱛᱮᱧᱟᱝ ᱟᱨ ᱤᱧ ᱫᱟᱹᱭ ᱠᱤᱱ ᱚᱠᱟ ᱟᱠᱟᱱᱟ? ᱵᱟᱝᱟ, ᱵᱟᱝᱟ, ᱵᱟᱹᱧ ᱯᱟᱹᱛᱭᱟᱹᱜ ᱜᱮᱭᱟ, ᱱᱚᱣᱟ ᱫᱚ ᱨᱚᱝ ᱱᱚᱢᱵᱚᱨ᱾ ᱱᱚᱣᱟ ᱫᱚ ᱨᱚᱝ ᱱᱚᱢᱵᱚᱨ, ᱟᱢ ᱫᱚ ᱮᱴᱟᱜ ᱡᱟᱭᱜᱟ ᱨᱮᱢ ᱵᱚᱞᱚ ᱦᱮᱡ ᱟᱠᱟᱱᱟ, ᱵᱩᱡᱷᱟᱹᱣ᱾ ᱱᱚᱰᱮ ᱫᱚ ᱤᱧ ᱫᱚ ᱟᱢ ᱛᱮᱧᱟᱝ ᱫᱚᱧ ᱵᱟᱝ ᱠᱟᱱᱟ᱾ ᱮ ᱥᱟᱸᱜᱟᱛ, ᱟᱞᱚᱢ ᱛᱷᱩᱛᱤ ᱵᱟᱲᱟᱧᱟ, ᱞᱟᱹᱭ ᱢᱮᱥᱮ, ᱤᱧ ᱛᱮᱧᱟᱝ ᱟᱨ ᱤᱧ ᱫᱟᱹᱭ ᱠᱤᱱ ᱚᱠᱟ ᱟᱠᱟᱱᱟ? ᱪᱮᱫ ᱮᱢ ᱢᱮᱱ ᱠᱮᱭᱟ? ᱥᱟᱸᱜᱟᱛ᱾ ᱥᱟᱸᱜᱟᱛ? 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 ᱵᱟᱝ, ᱵᱟᱝ, ᱴᱷᱤᱠ, ᱴᱷᱤᱠ, ᱠᱚᱨᱮᱠᱴ ᱱᱚᱢᱵᱚᱨ᱾ ᱱᱚᱰᱮ ᱴᱷᱤᱠ ᱱᱚᱢᱵᱚᱨ ᱨᱮᱜᱮ ᱞᱟᱜᱟᱣ ᱠᱟᱱᱟ ᱯᱷᱳᱱ ᱫᱚ, ᱴᱷᱤᱠ ᱱᱚᱢᱵᱚᱨ ᱨᱮᱜᱮ ᱞᱟᱜᱟᱣ ᱠᱟᱱᱟ᱾ ᱟᱢ ᱛᱮᱧᱟᱝ ᱟᱨ ᱟᱢ ᱫᱟᱹᱭ ᱵᱟᱝ? ᱦᱳᱭ᱾ ᱤᱧ ᱫᱟᱫᱟ ᱫᱚ ᱤᱧ ᱦᱤᱞᱤ ᱪᱟᱞᱟᱣ ᱠᱟᱱᱟ ᱟᱨ ᱤᱧ ᱦᱤᱞᱤ ᱫᱚ ᱤᱧ ᱫᱟᱫᱟ ᱟᱡ ᱫᱚ, ᱭᱟ, ᱫᱷᱟᱹᱛ ᱛᱟᱹᱨᱤᱠᱟ᱾ ᱟᱢᱟᱜ ᱢᱩᱴᱷᱟᱹᱱ ᱨᱮᱱᱟᱜ ᱠᱷᱟᱨᱟᱯ, ᱟᱢᱟᱜ ᱪᱚᱨᱚᱠ ᱪᱤᱠᱟᱹᱲ ᱪᱮᱦᱨᱟ, ᱚᱱᱟ ᱠᱩᱱᱟᱹᱢᱤ ᱪᱟᱸᱫᱚ ᱢᱩᱴᱷᱟᱹᱱ ᱧᱮᱞ ᱛᱮᱜᱮ ᱛᱚ ᱤᱧ ᱢᱟ ᱡᱚᱛᱚᱧ ᱦᱤᱲᱤᱧᱟ᱾ ᱪᱮᱫ ᱤᱧ ᱞᱟᱹᱭᱟᱢ ᱠᱟᱱᱟ ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱦᱟᱥ, ᱟᱢ ᱫᱚᱢ ᱢᱮᱱᱴᱟᱞ ᱜᱮᱭᱟ, ᱤᱫᱤ ᱪᱟᱞᱟᱣ ᱞᱮᱱ ᱜᱮ᱾ ᱮ, ᱥᱟᱸᱜᱟᱛ, ᱥᱟᱸᱜᱟᱛ, ᱥᱟᱸᱜᱟᱛ᱾ ᱦᱳᱭ, ᱱᱟ ᱫᱟᱜ ᱧᱩ ᱢᱮ ᱱᱟ᱾ ᱟᱨᱮ, ᱪᱤᱠᱟᱹᱭᱮᱱᱟ ᱱᱩᱭ ᱫᱚ? ᱭᱟ, ᱱᱮ ᱫᱟᱜ ᱧᱩᱭ ᱢᱮ᱾ Oh no! ᱦᱮ, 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 ᱭᱟ, ᱦᱮᱡ ᱟᱠᱟᱱᱟ ᱭᱟ, ᱦᱮᱡ ᱟᱠᱟᱱᱟ ᱭᱟ᱾ ᱚᱠᱟ ᱠᱚᱨᱮ ᱦᱟᱹᱛᱤ ᱠᱚ ᱥᱮ ᱪᱤᱞᱤ ᱠᱚᱠᱚ ᱦᱮᱡ ᱟᱠᱟᱱᱟ? ᱭᱟ, ᱫᱟᱹᱲ ᱢᱮ᱾ ᱦᱟᱯᱮ, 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 ᱦᱟᱯᱮ᱾ ᱭᱟ, ᱦᱟᱹᱛᱤ ᱫᱚ ᱵᱟᱝᱟ᱾ ᱟᱫᱚ? ᱩᱱᱤ ᱦᱮᱡ ᱟᱠᱟᱱᱟ, ᱩᱱᱤ ᱭᱟ ᱧᱮᱞᱮ ᱢᱮ᱾ ᱚ ᱦᱚᱸ, ᱩᱱᱤ ᱵᱟ᱾ ᱦᱳᱭ᱾ ᱭᱟ, ᱩᱱᱤ ᱫᱚ ᱵᱟᱢ ᱴᱷᱤᱠᱟᱹ ᱫᱟᱲᱮᱭᱟᱭ ᱠᱟᱱᱟ, ᱟᱢ ᱥᱟᱸᱜᱟᱛ ᱠᱩᱲᱤ ᱠᱟᱱ ᱫᱚ᱾ ᱭᱟ, ᱩᱱᱤ ᱫᱚ ᱟᱢ ᱫᱟᱫᱟᱭᱤᱡ ᱤᱨᱤᱞ ᱠᱩᱲᱤ, ᱤᱧ ᱢᱟᱢᱩᱭ ᱦᱚᱯᱚᱱ ᱮᱨᱟ, ᱤᱧᱤᱡ ᱵᱚᱠᱚᱧ ᱠᱩᱲᱤ, ᱟᱢᱤᱡ ᱥᱟᱸᱜᱟᱛ ᱠᱩᱲᱤ ᱠᱟᱱᱟᱭ᱾ ᱪᱮᱫ ᱞᱮᱠᱟᱢ ᱢᱮᱱ ᱠᱮᱜᱼᱟ ᱦᱤᱞᱤ? ᱤᱧ ᱫᱟᱫᱟᱭᱤᱡ ᱦᱚᱯᱚᱱ ᱮᱨᱟ, ᱟᱢ ᱢᱟᱢᱩᱭᱤᱡ ᱥᱟᱸᱜᱟᱛ ᱠᱩᱲᱤ, ᱤᱧᱤᱡ ᱢᱤᱥᱨᱟ, ᱟᱢᱤᱡ ᱵᱚᱠᱚᱢ ᱠᱩᱲᱤ᱾ ᱤᱭᱟ ᱠᱚᱠᱞᱚ, ᱚᱱᱠᱟ ᱫᱚ ᱵᱟᱝᱟ, ᱵᱩᱡᱷᱟᱹᱣ ᱠᱮᱜᱼᱟᱢ ᱥᱮ? ᱟᱫᱚ? ᱟᱢ ᱫᱟᱫᱟᱭᱤᱡ ᱤᱨᱤᱞ ᱠᱩᱲᱤᱢ ᱪᱤᱞᱤᱭᱟᱭᱟ? ᱥᱟᱸᱜᱟᱛ ᱠᱩᱲᱤ᱾ ᱟᱪᱪᱷᱟ, ᱤᱧ ᱢᱟᱢᱩᱭᱤᱡ ᱦᱚᱯᱚᱱ ᱮᱨᱟᱢ ᱪᱤᱞᱤᱭᱟᱭᱟ? ᱥᱟᱸᱜᱟᱛ ᱠᱩᱲᱤ᱾ ᱟᱪᱪᱷᱟ, ᱤᱧᱤᱡ ᱵᱚᱠᱚᱧ ᱠᱩᱲᱤᱢ ᱪᱤᱞᱤᱭᱟᱭᱟ? ᱩᱱᱤ ᱦᱚᱸ ᱥᱟᱸᱜᱟᱛ ᱠᱩᱲᱤ᱾ ᱟᱨ ᱟᱢᱤᱡ ᱥᱟᱸᱜᱟᱛ ᱠᱩᱲᱤ ᱫᱚᱢ ᱪᱤᱞᱤᱭᱟᱭᱟ? ᱭᱟ, ᱩᱱᱤ ᱦᱚᱸ ᱥᱟᱸᱜᱟᱛ ᱠᱩᱲᱤ᱾ ᱦᱳᱭ, ᱩᱱᱤ ᱫᱚ ᱟᱢᱤᱡ ᱥᱟᱸᱜᱟᱛ ᱠᱩᱲᱤ ᱠᱟᱱᱟᱭ᱾ ᱟᱪᱪᱷᱟ, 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 ᱟᱪᱪᱷᱟ᱾ ᱵᱩᱡᱷᱟᱹᱣ ᱠᱮᱜᱼᱟᱢ ᱦᱤᱞᱤ? ᱱᱩᱜᱼᱩᱱᱤ ᱠᱩᱲᱤ ᱜᱮᱭᱟ, ᱱᱩᱜᱼᱩᱱᱤ ᱠᱩᱲᱤ ᱜᱮ ᱯᱟᱨᱟ ᱦᱟᱱᱟ ᱵᱚᱥ ᱥᱴᱮᱱᱰ ᱨᱤᱧ ᱧᱮᱞ ᱞᱮᱫᱮ ᱠᱷᱟᱹᱛᱤᱨ ᱛᱮᱢᱟ ᱤᱧᱟᱜ ᱢᱚᱱᱮ ᱵᱷᱤᱛᱤᱨ ᱨᱮᱢᱟᱭ ᱵᱚᱞᱚ ᱞᱮᱱ, ᱟᱨ ᱚᱱᱟ ᱠᱷᱟᱹᱛᱤᱨ ᱜᱮᱛᱚ, ᱚᱱᱟ ᱠᱷᱟᱹᱛᱤᱨ ᱜᱮᱛᱚ ᱚᱱᱟ ᱠᱷᱟᱱᱛᱟ ᱨᱮᱢᱟᱧ ᱫᱟᱜ ᱯᱚᱴᱚᱢ ᱞᱮᱫ, ᱚᱱᱟ ᱛᱚᱛᱚᱫ ᱠᱷᱟᱱᱛᱟ ᱥᱚᱵᱚᱫ ᱥᱚᱵᱚᱫ ᱛᱮᱜᱮ ᱤᱧ ᱢᱟᱢ ᱯᱟᱲᱟᱣ ᱞᱤᱫᱤᱧ᱾ ᱠᱚᱢ ᱟᱫᱚᱢ ᱪᱚᱨᱚᱠᱚᱜ ᱠᱟᱱᱟ, ᱠᱟᱹᱢᱤ ᱢᱮ᱾ ᱮ ᱥᱟᱸᱜᱟᱛ, ᱪᱮᱫ ᱱᱚᱰᱮ ᱫᱚᱢ ᱫᱩᱲᱩᱵ ᱟᱠᱟᱱᱟ ᱮᱠᱞᱟ ᱱᱤᱪᱚᱞ ᱵᱮᱲᱟ ᱨᱮ? ᱮᱠᱞᱟ ᱫᱚ ᱚᱠᱟᱨᱤᱧ ᱫᱩᱲᱩᱵ ᱮᱱᱟ? ᱩᱱᱤ ᱫᱚ ᱵᱟᱢ ᱧᱮᱞᱮ ᱠᱟᱱ ᱛᱤᱧᱟ? ᱦᱚᱞᱟ ᱜᱮ ᱯᱮᱨᱟ 3000 ᱴᱟᱠᱟ ᱛᱮᱞᱮ ᱠᱤᱨᱤᱧ ᱟᱹᱜᱩ ᱟᱠᱟᱫᱮᱭᱟ, ᱟᱨ ᱱᱚᱣᱟ ᱡᱩᱫᱤ ᱮᱠᱞᱟ ᱡᱟᱭᱜᱟ ᱨᱮ ᱱᱚᱝᱠᱟ ᱛᱚᱞ ᱜᱤᱰᱤ ᱠᱟᱛᱮ ᱤᱧ ᱵᱟᱹᱧ ᱛᱟᱦᱮᱱᱟ, ᱡᱟᱦᱟᱸᱭ ᱠᱚ ᱡᱩᱫᱤ ᱠᱚ ᱦᱚᱵᱚᱨ ᱩᱠᱩ ᱡᱚᱝᱟᱜᱼᱟ, ᱚᱱᱟ ᱠᱷᱟᱹᱛᱤᱨ ᱯᱟᱨᱟ ᱱᱩᱭᱤᱧ ᱦᱚᱨᱦᱚ ᱟᱠᱟᱫᱮᱭᱟ᱾ ᱟᱫᱚ ᱪᱮᱫ ᱠᱟᱛᱷᱟ ᱞᱟᱹᱭ ᱢᱮᱥᱮ, ᱦᱚᱞᱟᱢ ᱞᱟᱹᱭᱟᱹᱧ ᱠᱟᱱ ᱛᱟᱦᱮᱸᱫ, ᱟᱨ ᱞᱟᱹᱭᱟᱹᱧᱟᱢ᱾ ᱦᱚᱞᱟᱱᱟᱜ ᱠᱟᱛᱷᱟ? ᱦᱳᱭ᱾ ᱚᱦᱚ, ᱚᱱᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱠᱮᱜᱼᱟᱢ ᱥᱟᱸᱜᱟᱛ? ᱦᱮᱸ᱾ ᱥᱟᱺᱜᱤᱧ ᱠᱷᱚᱱᱤᱧ ᱠᱚᱭᱚᱜ ᱡᱮᱢᱚᱱ ᱯᱷᱩᱴᱟᱹᱣ ᱵᱟᱦᱟ ᱯᱚᱨᱟᱭᱱᱤ, ᱩᱭᱦᱟᱹᱨ ᱨᱮᱜᱤᱧ ᱛᱟᱦᱮᱱ, ᱵᱮᱱᱟᱣ ᱢᱤᱧ ᱟᱢᱜᱮ ᱠᱩᱠᱢᱩ ᱫᱤᱥᱚᱢ ᱨᱤᱱᱤᱡ ᱠᱩᱱᱟᱹᱢᱤ ᱨᱟᱱᱤ᱾